ᱡᱟᱹᱯᱩᱫ ᱨᱮ ᱥᱮ ᱵᱚᱨᱥᱟ ᱨᱮᱫᱚ ᱚᱲᱟᱜ ᱟᱥᱮ ᱯᱟᱥᱮ ᱜᱟᱡᱟᱲᱚᱜ ᱜᱮᱭᱟ ᱥᱮ ᱵᱤᱧᱟᱜ ᱩᱯᱚᱫᱨᱚᱵ ᱠᱚ ᱡᱟᱹᱥᱛᱤᱜ ᱜᱮᱭᱟ᱾ ᱠᱟᱨᱵᱚᱞᱤᱠ ᱮᱥᱤᱰ ᱥᱮ ᱵᱞᱤᱪᱤᱝ ᱯᱟᱣᱰᱟᱨ ᱚᱲᱟᱜ ᱟᱥᱮ ᱯᱟᱥᱮ ᱠᱚᱨᱮ ᱢᱟᱡᱷᱮ ᱢᱚᱫᱽᱫᱷᱮ ᱮᱢ ᱤᱫᱤᱭᱟᱜ ᱠᱷᱟᱱ ᱵᱤᱧᱟᱜ ᱩᱯᱚᱫᱨᱚᱵ ᱠᱚ ᱠᱚᱢᱚᱜᱼᱟ᱾ ᱵᱤᱧ ᱧᱩᱛᱩᱢ ᱟᱸᱡᱚᱢ ᱛᱮᱜᱮ ᱟᱭᱢᱟ ᱦᱚᱲᱟᱜ ᱥᱟᱦᱮᱫ ᱜᱮ ᱵᱚᱱᱫᱚ ᱦᱤᱡᱩᱜᱼᱟ᱾ ᱟᱨ ᱚᱱᱟ ᱵᱚᱛᱚᱨ ᱛᱮ ᱵᱤᱧ ᱜᱮᱨ ᱫᱚᱠᱚ ᱞᱟᱹᱭᱟ ᱠᱟᱰᱮᱡ ᱵᱟᱡᱟᱣ ᱥᱮ ᱡᱤᱞᱤᱧ ᱦᱚᱲ ᱵᱟᱡᱟᱣ᱾ ᱟᱛᱚᱝᱠᱚ ᱛᱮᱜᱮ ᱟᱭᱢᱟ ᱦᱚᱲ ᱠᱚ ᱜᱚᱡᱚᱜᱼᱟ᱾ ᱢᱮᱱᱠᱷᱟᱱ ᱡᱟᱦᱟᱸᱭ ᱵᱤᱧ ᱠᱚ ᱜᱮᱨ ᱞᱟᱭ ᱠᱷᱟᱱ ᱩᱱ ᱚᱠᱛᱚ ᱨᱮ ᱪᱮᱫ ᱠᱚ ᱪᱤᱠᱟ ᱫᱚᱨᱠᱟᱨ, ᱚᱱᱟ ᱜᱮᱵᱚᱱ ᱵᱟᱰᱟᱭ ᱞᱮᱜᱮ᱾ ᱯᱟᱹᱦᱤᱞ ᱨᱮᱜᱮ ᱮᱢᱵᱩᱞᱮᱱᱥ ᱦᱚᱦᱚ ᱦᱩᱭᱩᱜᱼᱟ ᱥᱮ ᱦᱟᱥᱯᱟᱛᱟᱞ ᱤᱫᱤ ᱨᱮᱭᱟᱜ ᱵᱮᱵᱚᱥᱛᱷᱟ ᱦᱟᱛᱟᱣ ᱦᱩᱭᱩᱜᱼᱟ᱾ ᱡᱟᱦᱟᱸᱭ ᱵᱤᱧ ᱠᱚ ᱜᱮᱨ ᱟᱠᱟᱫᱮᱭᱟ, ᱩᱱᱤ ᱪᱩᱯᱪᱟᱯ ᱫᱩᱲᱩᱵ ᱦᱚᱪᱚ ᱠᱟᱭ ᱦᱩᱭᱩᱜᱼᱟ᱾ ᱡᱟᱹᱥᱛᱤ ᱞᱟᱲᱟᱣ ᱞᱮᱱᱠᱷᱟᱱ ᱜᱚᱴᱟ ᱦᱚᱲᱢᱚ ᱨᱮ ᱟᱹᱰᱤ ᱩᱥᱟᱹᱨᱟ ᱵᱤᱥ ᱯᱟᱥᱱᱟᱜᱼᱟ᱾ ᱦᱚᱲᱢᱚ ᱨᱮᱭᱟᱜ ᱡᱟᱦᱟᱸ ᱡᱟᱭᱜᱟ ᱨᱮ ᱜᱮᱨ ᱟᱠᱟᱫᱮᱭᱟ, ᱚᱸᱰᱮ ᱥᱟᱯᱷᱟ ᱫᱟᱜ ᱛᱮ ᱢᱚᱸᱡᱽ ᱛᱮ ᱥᱟᱯᱷᱟᱭ ᱦᱩᱭᱩᱜᱼᱟ᱾ ᱥᱟᱯᱷᱟ ᱠᱟᱛᱮ ᱥᱟᱯᱷᱟ ᱠᱤᱪᱨᱤᱡ ᱡᱚᱲᱟᱣ ᱥᱮ ᱛᱚᱞᱟᱜ ᱦᱩᱭᱩᱜᱼᱟ᱾ ᱮᱢᱵᱩᱞᱮᱱᱥ ᱦᱤᱡᱩᱜ ᱮ ᱫᱮᱨᱤ ᱞᱮᱠᱷᱟᱱ ᱱᱤᱡᱮᱨᱟᱜ ᱠᱩᱨᱩᱢᱩᱴᱩ ᱛᱮᱜᱮ ᱥᱩᱯᱩᱨ ᱦᱟᱥᱯᱟᱛᱟᱞ ᱛᱮ ᱟᱹᱰᱤ ᱩᱥᱟᱹᱨᱟ ᱤᱫᱤ ᱦᱩᱭᱩᱜᱼᱟ᱾ ᱚᱱᱟ ᱚᱠᱛᱚ ᱨᱮ ᱪᱮᱫ ᱠᱚ ᱮᱠᱫᱚᱢ ᱜᱮ ᱵᱟᱝ ᱠᱚ ᱠᱚᱨᱟᱣᱟ ᱥᱮ ᱵᱟᱝ ᱠᱚᱨᱟᱣ ᱩᱪᱤᱛ, ᱚᱱᱟ ᱫᱚ ᱦᱩᱭᱩᱜ ᱠᱟᱱᱟ ᱡᱟᱦᱟᱸ ᱡᱟᱭᱜᱟ ᱨᱮ ᱵᱤᱧ ᱠᱚ ᱜᱮᱨ ᱟᱠᱟᱫᱮᱭᱟ, ᱚᱸᱰᱮ ᱡᱟᱛᱮ, ᱢᱮᱱᱫᱚ ᱦᱚᱲᱢᱚ ᱨᱮᱭᱟᱜ ᱡᱟᱦᱟᱸ ᱡᱟᱭᱜᱟ ᱨᱮ ᱵᱤᱧ ᱠᱚ ᱜᱮᱨ ᱟᱠᱟᱫᱮᱭᱟ, ᱚᱸᱰᱮ ᱡᱟᱛᱮ ᱚᱠᱚᱭ ᱦᱚᱸ ᱥᱮ ᱡᱟᱦᱟᱸᱭ ᱵᱚᱨᱚᱯᱷ ᱵᱟᱝ ᱠᱚ ᱜᱷᱟᱥᱟᱣ᱾ ᱵᱟᱡᱟᱣ ᱡᱟᱭᱜᱟ ᱡᱟᱛᱮ ᱵᱞᱮᱰ ᱥᱮ ᱡᱟᱦᱟᱱᱟᱜ ᱛᱮ ᱵᱟᱝ ᱠᱚ ᱜᱮᱫ, ᱚᱱᱠᱟ ᱠᱟᱛᱮ ᱥᱤᱨ ᱜᱮᱫ ᱫᱟᱲᱮᱭᱟᱜᱼᱟ᱾ ᱵᱟᱡᱟᱣ ᱡᱟᱭᱜᱟ ᱠᱷᱚᱱ ᱢᱚᱪᱟᱛᱮ ᱡᱟᱛᱮ ᱡᱟᱦᱟᱸᱭ ᱢᱟᱭᱟᱢ ᱵᱟᱝ ᱠᱚ ᱥᱚᱨᱠᱚᱨ ᱩᱰᱩᱠ᱾ ᱵᱤᱧ ᱜᱮᱨ ᱦᱚᱲ ᱰᱟᱠᱛᱟᱨᱟᱜ ᱯᱚᱨᱟᱢᱚᱨᱥᱚ ᱪᱷᱟᱲᱟ ᱛᱤᱱ ᱨᱮᱦᱚᱸ ᱡᱟᱦᱟᱱ ᱨᱟᱱ ᱜᱮ ᱵᱟᱝ ᱡᱚᱢ ᱦᱚᱪᱚᱣᱟᱭ ᱦᱩᱭᱩᱜᱼᱟ᱾ ᱵᱤᱧ ᱜᱮᱨ ᱛᱟᱭᱚᱢ ᱦᱟᱺᱰᱤ ᱧᱩ ᱫᱚ ᱢᱟᱱᱟ ᱜᱮᱭᱟ, ᱚᱱᱠᱟᱛᱮ ᱦᱚᱲᱢᱚ ᱨᱮ ᱟᱹᱰᱤ ᱩᱥᱟᱹᱨᱟ ᱵᱤᱥ ᱯᱟᱥᱱᱟᱜᱼᱟ᱾ ᱱᱤᱭᱟᱹ ᱠᱚᱫᱚ ᱵᱤᱧ ᱜᱮᱨ ᱨᱩᱜᱤ ᱞᱟᱹᱜᱤᱫ ᱛᱮ ᱯᱨᱟᱭᱢᱟᱨᱤ ᱴᱨᱤᱴᱢᱮᱱᱴ ᱨᱮᱭᱟᱜ ᱦᱤᱥᱥᱟᱹ ᱠᱟᱱᱟ᱾ ᱵᱤᱧ ᱜᱮᱨ ᱦᱚᱲ ᱥᱮ ᱨᱩᱜᱤ ᱡᱟᱦᱟᱸᱭ ᱚᱡᱷᱟ ᱥᱮ ᱠᱚᱵᱤᱨᱟᱡᱽ ᱴᱷᱮᱱ ᱵᱟᱝ ᱤᱫᱤ ᱠᱟᱛᱮ ᱥᱩᱨ ᱥᱩᱯᱩᱨ ᱰᱟᱠᱛᱟᱨ ᱥᱮ ᱦᱟᱥᱯᱟᱛᱟᱞ ᱛᱮ ᱛᱤᱱᱟᱹᱜ ᱩᱥᱟᱹᱨᱟ ᱵᱚᱱ ᱫᱟᱲᱮᱭᱟᱜᱼᱟ, ᱩᱱᱟᱹᱜ ᱩᱥᱟᱹᱨᱟ ᱜᱮ ᱤᱫᱤ ᱦᱩᱭᱩᱜᱼᱟ᱾